ᱩᱱᱤ ᱫᱚ ᱵᱷᱟᱭᱨᱟᱞ ᱠᱟᱱᱟ ᱯᱟᱯᱟ ᱠᱤ ᱯᱟᱹᱨᱤ ᱵᱷᱚᱫᱚᱨ ᱪᱷᱟᱹᱯᱨᱤ᱾ ᱮᱱᱟ ᱵᱷᱟᱭᱨᱟᱞ ᱠᱟᱱᱟ ᱯᱟᱯᱟ ᱠᱤ ᱯᱟᱹᱨᱤ ᱵᱷᱚᱫᱚᱨ ᱪᱷᱟᱹᱯᱨᱤ᱾ ᱛᱚ ᱜᱟᱛᱮ ᱠᱚ, ᱟᱯᱮ ᱯᱷᱟᱭᱱᱟᱞᱤ ᱵᱷᱤᱰᱤᱭᱳ ᱯᱮ ᱧᱮᱞ ᱠᱮᱫ ᱛᱟᱵᱚᱱ ᱜᱮᱭᱟ᱾ ᱟᱠᱷᱤᱨ ᱱᱤᱭᱟᱹ ᱵᱷᱤᱰᱤᱭᱳ ᱨᱮᱱᱟᱜ ᱢᱚᱛᱞᱚᱵ ᱟᱨ ᱢᱟᱱᱮ ᱪᱮᱫ ᱛᱟᱦᱮᱸ ᱞᱮᱱᱟ, ᱟᱨ ᱱᱤᱭᱟᱹ ᱵᱷᱤᱰᱤᱭᱳ ᱟᱠᱷᱤᱨ ᱚᱱᱠᱟ ᱪᱮᱫᱟᱜ ᱠᱚ ᱟᱲᱟᱜ ᱠᱮᱫᱟ, ᱡᱟᱦᱟᱸ ᱠᱚ ᱢᱮᱛᱟᱜᱼᱟ ᱯᱟᱯᱟ ᱠᱤ ᱯᱟᱹᱨᱤ ᱵᱷᱟᱫᱚᱨ ᱪᱷᱟᱹᱯᱨᱤ᱾ ᱟᱯᱮ ᱜᱟᱛᱮ ᱠᱚ, ᱯᱟᱯᱟ ᱠᱤ ᱯᱟᱹᱨᱤ ᱫᱚ ᱟᱹᱰᱤ ᱢᱚᱡᱽ, ᱟᱹᱰᱤ ᱱᱟᱯᱟᱭ ᱧᱩᱛᱩᱢ ᱦᱚᱸ ᱦᱩᱭ ᱫᱟᱲᱮᱭᱟᱜ ᱠᱟᱱᱟ, ᱞᱮᱠᱤᱱ ᱵᱷᱟᱫᱚᱨ ᱪᱷᱟᱹᱯᱨᱤ ᱫᱚ ᱚᱸᱰᱮ ᱠᱚ ᱢᱮᱱ ᱞᱮᱠᱟ ᱵᱷᱟᱫᱚᱨ ᱥᱮᱛᱟ ᱪᱮᱫ ᱞᱮᱠᱟ ᱠᱚ ᱜᱩᱞᱩ ᱵᱟᱲᱟᱭᱟ ᱦᱟᱱᱛᱮ ᱱᱟᱛᱮ, ᱚᱱᱟ ᱞᱮᱠᱟᱱᱟᱜ ᱧᱩᱛᱩᱢ ᱦᱩᱭᱩᱜ ᱠᱟᱱᱟ᱾ ᱞᱮᱠᱤᱱ ᱜᱟᱛᱮ ᱠᱚ, ᱟᱵᱚ ᱱᱮᱛᱟᱨ ᱟᱹᱰᱤ ᱡᱟᱹᱥᱛᱤ ᱢᱮᱞᱟ ᱴᱷᱮᱞᱟ ᱨᱮ ᱠᱩᱲᱤ ᱜᱤᱫᱽᱨᱟᱹ ᱠᱚ, ᱵᱤᱴᱤ ᱜᱤᱫᱽᱨᱟᱹ ᱠᱚ, ᱭᱟ ᱯᱷᱤᱨ ᱟᱭᱢᱟ ᱞᱮᱠᱟᱱ ᱜᱤᱫᱽᱨᱟᱹ ᱠᱚ ᱪᱟᱞᱟᱣ ᱠᱟᱛᱮ ᱚᱸᱰᱮ ᱪᱷᱟᱹᱯᱨᱤ ᱞᱮᱠᱟ ᱠᱚ ᱮᱱᱮᱡ ᱰᱟᱱᱥ ᱮᱫᱟ, ᱭᱟ ᱯᱷᱤᱨ ᱞᱚᱥᱚᱫ ᱠᱚᱨᱮ ᱞᱮᱴᱮ ᱯᱮᱴᱮ ᱠᱚ ᱮᱱᱮᱡ ᱰᱟᱱᱥ ᱮᱫ ᱠᱟᱱᱟ᱾ ᱛᱚ ᱚᱱᱟ ᱞᱟᱹᱜᱤᱫ ᱛᱮ ᱱᱤᱭᱟᱹ ᱵᱷᱤᱰᱤᱭᱳ ᱠᱚ ᱫᱚᱦᱚ ᱠᱮᱫᱟ ᱵᱷᱟᱫᱚᱨ ᱪᱷᱟᱹᱯᱨᱤ᱾ ᱩᱱᱠᱩ ᱧᱮᱞ ᱟᱱᱟᱜ ᱠᱟᱛᱮ ᱜᱮ ᱱᱤᱭᱟᱹ ᱵᱷᱤᱰᱤᱭᱳ ᱨᱮᱱᱟᱜ ᱥᱮᱨᱮᱧ ᱠᱚ ᱫᱚᱦᱚ ᱠᱮᱫᱟ ᱯᱟᱯᱟ ᱠᱤ ᱯᱟᱹᱨᱤ ᱵᱷᱟᱫᱚᱨ ᱪᱷᱟᱹᱯᱨᱤ᱾ ᱞᱮᱠᱤᱱ ᱜᱟᱛᱮ ᱠᱚ, ᱱᱤᱭᱟᱹ ᱵᱷᱤᱰᱤᱭᱳ ᱫᱚ ᱚᱱᱟ ᱞᱟᱹᱜᱤᱫ ᱫᱚ ᱵᱟᱠᱚ ᱵᱮᱱᱟᱣ ᱠᱟᱫᱟ, ᱞᱮᱠᱤᱱ ᱱᱤᱭᱟᱹ ᱵᱷᱤᱰᱤᱭᱳ ᱫᱚ ᱮᱠ ᱥᱟᱸᱫᱮᱥ ᱞᱟᱹᱜᱤᱫ ᱠᱚ ᱵᱮᱱᱟᱣ ᱠᱟᱫᱟ, ᱡᱟᱦᱟᱸ ᱫᱚ ᱟᱵᱚ ᱱᱤᱭᱟᱹ ᱵᱷᱤᱰᱤᱭᱳ ᱧᱮᱞ ᱠᱟᱛᱮ ᱡᱟᱦᱟᱸ ᱞᱮᱠᱟᱱ ᱪᱷᱟᱹᱯᱨᱤ ᱞᱮᱠᱟᱱ ᱠᱩᱲᱤ ᱜᱤᱫᱽᱨᱟᱹ ᱠᱚ ᱭᱟ ᱯᱷᱤᱨ ᱪᱷᱟᱹᱯᱨᱤ ᱪᱮᱫ ᱫᱟᱠᱚ ᱭᱟ ᱯᱷᱤᱨ ᱪᱷᱟᱹᱯᱨᱤ ᱠᱚ ᱮᱱᱮᱡ ᱵᱟᱲᱟᱭ ᱠᱟᱱᱟ ᱦᱟᱱᱛᱮ ᱱᱟᱛᱮ, ᱩᱱᱠᱩ ᱥᱩᱫᱷᱟᱹᱨᱚᱜ ᱞᱟᱹᱜᱤᱫ ᱟᱨ ᱩᱱᱠᱩ ᱢᱳᱴᱤᱵᱷᱮᱥᱚᱱ ᱠᱚ ᱞᱟᱹᱜᱤᱫ ᱟᱨ ᱩᱱᱠᱩ ᱚᱱᱠᱟᱱ ᱨᱟᱥᱛᱟ ᱠᱷᱚᱱ ᱩᱰᱩᱝᱚᱜ ᱞᱟᱹᱜᱤᱫ ᱠᱚ ᱵᱮᱱᱟᱣ ᱠᱟᱫᱟ᱾ ᱞᱮᱠᱤᱱ ᱱᱤᱭᱟᱹ ᱫᱚ ᱚᱱᱟ ᱞᱟᱹᱜᱤᱫ ᱫᱚ ᱵᱟᱠᱚ ᱵᱮᱱᱟᱣ ᱠᱟᱫᱟ ᱠᱤ ᱱᱤᱭᱟᱹ ᱵᱷᱤᱰᱤᱭᱳ ᱧᱮᱞ ᱠᱟᱛᱮ ᱟᱨᱦᱚᱸ ᱚᱱᱠᱟ ᱪᱷᱟᱹᱯᱨᱤ ᱠᱩᱲᱤ ᱠᱚ ᱵᱮᱱᱟᱜ᱾ ᱟᱯᱮᱭᱟᱜ ᱧᱩᱛᱩᱢ ᱯᱮ ᱰᱩᱵᱟᱹᱣ ᱛᱟᱯᱮ, ᱟᱯᱮᱭᱟᱜ ᱥᱚᱢᱟᱡᱽ ᱨᱮᱱᱟᱜ ᱯᱮ ᱰᱩᱵᱟᱹᱣ ᱛᱟᱯᱮ ᱟᱨ ᱭᱟ ᱯᱷᱤᱨ ᱟᱯᱮᱨᱮᱱ ᱟᱭᱳᱼᱵᱟᱵᱟᱣᱟᱜ ᱧᱩᱛᱩᱢ ᱯᱮ ᱰᱩᱵᱟᱹᱣ ᱛᱟᱯᱮ᱾ ᱞᱮᱠᱤᱱ ᱯᱞᱤᱡᱽ, ᱟᱵᱚᱨᱮᱱ ᱠᱩᱲᱤ ᱜᱤᱫᱽᱨᱟᱹ ᱠᱚ, ᱵᱤᱴᱤ ᱜᱤᱫᱽᱨᱟᱹ ᱠᱚ ᱵᱟᱠᱚ ᱵᱩᱡᱷᱟᱹᱣᱟ, ᱚᱱᱟᱛᱮᱧ ᱢᱮᱛᱟ ᱯᱮᱭᱟ, ᱫᱮᱠᱷᱳ, ᱱᱤᱭᱟᱹ ᱠᱚ ᱵᱷᱤᱰᱤᱭᱳ ᱫᱚ ᱵᱷᱤᱰᱤᱭᱳ ᱧᱮᱞ ᱠᱟᱛᱮ ᱥᱤᱠᱷᱱᱟᱹᱛ ᱤᱫᱤ ᱛᱟᱵᱚᱱ ᱯᱮ, ᱠᱟᱨᱠᱤ ᱵᱷᱤᱰᱤᱭᱳ ᱧᱮᱞ ᱠᱟᱛᱮ ᱟᱞᱚᱯᱮ ᱯᱟᱜᱽᱞᱤᱜ ᱛᱟᱵᱚᱱᱟ᱾ ᱜᱟᱛᱮ ᱠᱚ, ᱟᱯᱮ ᱱᱩᱭ ᱵᱤᱴᱤ ᱜᱤᱫᱽᱨᱟᱹ ᱯᱮ ᱧᱮᱞ ᱠᱮᱫᱮ ᱛᱟᱵᱚᱱ ᱜᱮᱭᱟ, ᱡᱟᱦᱟᱸ ᱫᱚ ᱵᱷᱟᱫᱚᱨ ᱪᱷᱟᱹᱯᱨᱤ ᱧᱩᱛᱩᱢᱟᱱ ᱱᱤᱛ ᱠᱚ ᱵᱟᱲᱟᱭ ᱪᱟᱵᱟ ᱠᱮᱫᱮᱭᱟ ᱯᱩᱨᱟᱹ ᱥᱳᱥᱟᱞ ᱢᱤᱰᱤᱭᱟ ᱨᱮ ᱭᱟ ᱯᱷᱤᱨ ᱜᱚᱴᱟ ᱫᱩᱱᱤᱭᱟᱹ ᱨᱮᱱ᱾ ᱞᱮᱠᱤᱱ ᱵᱷᱟᱫᱚᱨ ᱪᱷᱟᱹᱯᱨᱤ ᱛᱤᱱᱟᱹᱜ ᱱᱟᱯᱟᱭᱟ ᱟᱨ ᱛᱤᱱᱟᱹᱜ ᱵᱮᱥᱟ ᱟᱨ ᱛᱤᱱᱟᱹᱜ ᱵᱟᱹᱲᱤᱡᱼᱟ, ᱚᱱᱟ ᱫᱚ ᱵᱟᱵᱚᱱ ᱞᱟᱹᱭ ᱠᱮᱭᱟ, ᱞᱮᱠᱤᱱ ᱯᱟᱥᱮᱡ ᱟᱠᱚ ᱚᱲᱟᱜ ᱨᱮᱱ ᱨᱟᱹᱥᱠᱟᱹ ᱠᱚ ᱟᱹᱭᱠᱟᱹᱣ ᱫᱚ, ᱚᱱᱟᱛᱮ ᱟᱠᱚ ᱫᱚ ᱟᱹᱰᱤ ᱢᱚᱡᱽ ᱜᱮ ᱟᱨ ᱱᱟᱯᱟᱭ ᱠᱚ ᱟᱹᱭᱠᱟᱹᱣ ᱫᱚ, ᱚᱱᱟᱛᱮ ᱟᱠᱚᱨᱮᱱ ᱠᱩᱲᱤ ᱜᱤᱫᱽᱨᱟᱹ ᱠᱚ ᱵᱟᱠᱚ ᱥᱟᱢᱡᱷᱟᱣ ᱵᱩᱡᱷᱟᱹᱣᱮᱫ ᱠᱚᱣᱟ᱾ ᱞᱮᱠᱤᱱ ᱟᱯᱮ ᱨᱮᱱ ᱟᱱᱮ ᱣᱟᱞᱟ ᱫᱤᱱ ᱨᱮ ᱵᱤᱴᱤ ᱜᱤᱫᱽᱨᱟᱹ ᱠᱚ ᱛᱤᱱ ᱨᱮᱦᱚᱸ ᱱᱤᱝᱠᱟᱹ ᱪᱷᱟᱹᱯᱨᱤ ᱠᱩᱲᱤ ᱟᱞᱚ ᱯᱮ ᱵᱮᱱᱟᱣ ᱦᱚᱪᱚ ᱠᱚᱣᱟ, ᱟᱨ ᱵᱟᱝᱠᱷᱟᱱ ᱫᱚ ᱡᱤᱱᱫᱜᱤ ᱞᱟᱭᱤᱯᱷ ᱨᱮ ᱟᱹᱰᱤ ᱢᱟᱨᱟᱝ ᱵᱟᱫᱱᱟᱢ ᱤᱧ ᱥᱮᱫ ᱠᱷᱚᱱ ᱫᱚ ᱵᱩᱡᱷᱟᱹᱜ ᱞᱮᱠᱟᱧ ᱟᱹᱭᱠᱟᱹᱣᱮᱫ ᱠᱟᱱᱟ᱾ ᱳᱠᱮ? ᱮᱱᱟ, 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 ᱟᱸᱡᱚᱢ ᱢᱮᱥᱮ ᱮᱱᱟ᱾ ᱤᱧ ᱫᱚ ᱯᱟᱯᱟ ᱠᱤ ᱯᱟᱹᱨᱤ ᱵᱷᱚᱫᱨ ᱪᱷᱟᱹᱯᱨᱤ᱾ ᱟᱢ ᱜᱮ ᱥᱮᱱᱟ, ᱟᱢ ᱜᱮ ᱥᱮᱱᱟ, ᱟᱢ ᱜᱮ ᱥᱮᱱᱟ, ᱩᱱᱤ ᱫᱚ ᱵᱷᱟᱭᱨᱟᱞ ᱜᱮᱞᱟ ᱯᱟᱯᱟ ᱠᱤ ᱯᱟᱹᱨᱤ ᱵᱷᱚᱫᱨ ᱪᱷᱟᱹᱯᱨᱤ᱾ ᱮᱱᱟ ᱵᱷᱟᱭᱨᱟᱞ ᱜᱮᱞᱟ ᱯᱟᱯᱟ ᱠᱤ ᱯᱟᱹᱨᱤ ᱵᱷᱚᱫᱨ ᱪᱷᱟᱹᱯᱨᱤ᱾